ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱟᱯᱮᱴᱮ᱾ ᱦᱮᱸ᱾ ᱚᱠᱟᱛᱮᱢ ᱟᱢᱫᱚᱢ ᱯᱟᱸᱡᱟ ᱟᱠᱟᱫᱤᱧᱟ? ᱟᱢ ᱫᱚ ᱚᱠᱟᱛᱮᱢ ᱪᱟᱞᱟᱜ ᱠᱟᱱᱛᱮ? ᱤᱧ ᱡᱟᱦᱟᱸ ᱥᱮᱱ ᱜᱤᱧ ᱪᱟᱞᱟᱜᱼᱟ, ᱤᱧ ᱚᱱᱛᱮᱧ ᱪᱟᱞᱟᱜ ᱠᱟᱱᱟ᱾ ᱟᱢ ᱫᱚ ᱪᱮᱫ ᱮᱢ ᱯᱟᱸᱡᱟ ᱠᱮᱫᱤᱧᱟ, ᱞᱟᱹᱭ ᱢᱮᱥᱮ? ᱚᱲᱟᱜ ᱨᱤᱧ ᱮᱠᱞᱟᱜ ᱠᱟᱱᱟ᱾ ᱢᱟᱥᱮ, ᱚᱲᱟᱜ ᱨᱮ ᱮᱠᱞᱟᱭᱮᱱᱟ, ᱩᱱ ᱢᱟᱨᱟᱝ ᱠᱚᱲᱟ ᱜᱤᱫᱽᱨᱟᱹ ᱮᱠᱞᱟᱜ ᱠᱟᱱᱟᱭ ᱚᱲᱟᱜ ᱨᱮ, ᱪᱮᱫ ᱮᱢ ᱞᱟᱹᱭᱟᱭᱟ ᱱᱩᱭ ᱜᱤᱫᱽᱨᱟᱹ ᱫᱚ? ᱫᱟᱫᱟ ᱦᱚᱸ ᱵᱟᱹᱱᱩᱜᱤᱡᱟ, ᱟᱢ ᱦᱚᱸᱢ ᱵᱟᱹᱜᱤᱭᱟᱹᱧ ᱠᱟᱱᱟ, ᱟᱫᱚ ᱫᱟᱠᱟ ᱫᱚ ᱚᱠᱚᱭ ᱴᱷᱮᱡ ᱤᱢᱟᱹᱧᱟ? ᱫᱟᱠᱟ ᱢᱟᱧ ᱮᱢᱟᱜ ᱢᱮ ᱫᱚ, ᱱᱤᱛ ᱜᱮ ᱡᱚᱢ ᱠᱟᱛᱮᱢ ᱦᱮᱡ ᱮᱱ ᱫᱚ᱾ ᱟᱨᱦᱚᱸ ᱨᱮᱸᱜᱮᱡ ᱤᱧ ᱠᱟᱱᱟ᱾ ᱱᱩᱭ ᱥᱟᱞᱟᱜ ᱫᱚ ᱵᱟᱹᱧ ᱫᱟᱲᱮᱭᱟᱜᱼᱟ ᱢᱟᱥᱮ᱾ ᱤᱧ ᱫᱚ ᱦᱳᱭ, ᱫᱩ ᱚᱲᱟᱜ ᱨᱩᱣᱟᱹᱲ ᱢᱮ, ᱤᱧ ᱫᱚ ᱤᱡ ᱡᱚᱝ ᱥᱩᱨ ᱠᱟᱹᱫᱤᱧᱟ᱾ ᱤᱧ ᱦᱚᱧ ᱪᱟᱞᱟᱜᱼᱟ, ᱚᱱᱛᱮ ᱨᱤᱧ ᱛᱟᱦᱮᱸ ᱠᱚᱜᱼᱟ ᱱᱟᱦᱟᱜ᱾ ᱭᱟ, ᱤᱧ ᱢᱟ ᱤᱡ ᱡᱚᱝ ᱤᱧ ᱫᱩᱲᱩᱵ ᱠᱚᱜ ᱫᱚ, ᱟᱢ ᱫᱚ ᱚᱠᱟᱨᱮᱢ ᱫᱩᱲᱩᱵᱼᱟ? ᱦᱟᱱᱛᱮ ᱧᱚᱜ ᱨᱮ᱾ ᱥᱤᱛᱩᱝ ᱠᱟᱱᱟ, ᱟᱹᱰᱤ ᱡᱳᱨ ᱵᱩᱡᱷᱟᱹᱣ ᱠᱮᱜ ᱟᱢ ᱯᱮᱴᱮ᱾ ᱫᱩ ᱨᱩᱣᱟᱹᱲ ᱢᱮ, ᱫᱩ ᱵᱟᱹᱵᱩ ᱨᱩᱣᱟᱹᱲ ᱢᱮ ᱫᱩ᱾ ᱵᱟᱝᱟ ᱦᱤᱞᱤ, ᱤᱧ ᱫᱩᱧ ᱥᱮᱱᱚᱜ ᱜᱮᱭᱟ᱾ ᱱᱩᱭ ᱜᱤᱫᱽᱨᱟᱹ ᱵᱩᱡᱷᱟᱹᱣ ᱢᱩᱥᱠᱤᱞ᱾ ᱵᱚᱠᱟ ᱢᱟᱭ ᱵᱚᱠᱟ ᱜᱮᱭᱟ, ᱱᱚᱛᱮ ᱟᱹᱰᱤ ᱤᱭᱟᱹ ᱜᱮᱭᱟᱭ, ᱨᱟᱹᱜᱤ ᱜᱮᱢ ᱵᱩᱡᱷᱟᱹᱣ ᱪᱟᱞᱟᱜ᱾ ᱪᱮᱫ ᱦᱚᱸ ᱥᱩᱠ ᱛᱮᱜᱮ ᱵᱟᱭ ᱪᱤᱠᱟᱹ ᱦᱚᱪᱚ ᱟᱢᱟ᱾ ᱱᱤᱛᱚᱜ ᱚᱱᱛᱮᱧ ᱪᱟᱞᱟᱜ ᱠᱟᱱ ᱛᱟᱦᱮᱸᱫᱚᱜᱼᱟ, ᱯᱟᱸᱡᱟ ᱛᱟᱨᱟ ᱠᱤᱫᱤᱧᱟᱭ᱾ ᱪᱮᱫ ᱦᱚᱸ ᱯᱟᱨᱥᱚᱱᱟᱞ ᱫᱚ ᱮᱠᱞᱟ ᱫᱚ ᱵᱟᱢ ᱠᱟᱹᱢᱤ ᱫᱟᱲᱮᱭᱟᱜᱼᱟ᱾ ᱵᱟᱝᱟ, ᱵᱟᱝᱟ, ᱟᱢ ᱫᱚ ᱤᱧ ᱥᱟᱞᱟᱜ ᱫᱚ ᱟᱞᱚᱢ ᱪᱟᱞᱟᱜᱼᱟ᱾ ᱫᱩ ᱚᱲᱟᱜ ᱨᱩᱣᱟᱹᱲ ᱢᱮ᱾ ᱪᱟᱞᱟᱜ ᱟᱹᱧ, ᱚᱱᱛᱮ ᱨᱤᱧ ᱫᱩᱲᱩᱵ ᱠᱚᱜᱼᱟ ᱱᱟᱦᱟᱜ᱾ ᱫᱩᱲᱩᱵ ᱢᱮ ᱯᱷᱩᱲᱩᱵ, ᱵᱚᱠᱟ ᱪᱚᱛᱟ᱾ ᱟᱢ ᱫᱟᱫᱟ ᱭᱟ ᱵᱟᱢ ᱯᱟᱸᱡᱟ ᱞᱮᱫᱮᱭᱟ ᱵᱟᱦᱨᱮ ᱫᱤᱥᱚᱢ ᱩᱴᱷᱟᱹᱣ ᱮᱱ ᱫᱚ? ᱩᱱᱤ ᱫᱚ ᱩᱱᱟᱹᱜ ᱥᱟᱺᱜᱤᱧ ᱮ ᱪᱟᱞᱟᱣ ᱮᱱ ᱫᱚ᱾ ᱩᱱᱟᱹᱜ ᱥᱟᱺᱜᱤᱧ? ᱪᱟᱞᱟᱜ ᱢᱮ ᱫᱩ, ᱤᱧ ᱫᱚᱨᱠᱟᱨᱤᱧ ᱪᱟᱞᱟᱜ ᱠᱟᱱᱟ, ᱪᱟᱞᱟᱜ᱾ ᱪᱟᱞᱟᱜ ᱢᱮ ᱫᱩ᱾ ᱤᱧ ᱫᱩᱧ ᱥᱮᱱᱚᱜ ᱜᱮᱭᱟ᱾ ᱪᱮᱫ ᱠᱚ ᱨᱟᱜ ᱦᱚᱪᱚ ᱠᱮᱫᱟ ᱱᱩᱭ ᱫᱚ? ᱛᱷᱤᱨᱚᱜ ᱢᱮ, ᱛᱷᱤᱨᱚᱜ ᱢᱮ, ᱪᱩᱯ, ᱪᱩᱯ᱾ ᱨᱟᱜᱮᱜᱼᱟᱭ ᱜᱤᱫᱽᱨᱟᱹ ᱞᱮᱠᱟ᱾ ᱴᱷᱤᱠ ᱜᱮᱭᱟ ᱛᱚᱵᱮ, ᱫᱮᱞᱟ ᱯᱟᱸᱡᱟᱧ ᱢᱮ, ᱟᱞᱚᱢ ᱡᱟᱹᱨᱤᱭᱟ, ᱢᱮᱛᱟᱢ ᱠᱟᱹᱱᱟᱹᱧ᱾ ᱪᱚᱞᱚ᱾ ᱮ ᱰᱷᱟᱢᱯᱚ᱾ ᱦᱮᱡ ᱮᱱᱟᱢ ᱵᱟ? ᱦᱳᱭ, ᱦᱮᱡ ᱮᱱᱟᱹᱧ᱾ ᱢᱟ, ᱪᱮᱫ ᱠᱟᱛᱷᱟ ᱞᱟᱹᱭ ᱜᱚᱫ ᱢᱮ᱾ ᱪᱮᱫ ᱠᱟᱛᱷᱟᱧ ᱢᱮᱛᱟᱢᱟ? ᱟᱹᱰᱤ ᱜᱟᱱ ᱠᱟᱛᱷᱟ ᱞᱟᱹᱭ ᱨᱮᱱᱟᱜ ᱢᱮᱱᱟᱜᱼᱟ, ᱵᱩᱡᱷᱟᱹᱣ ᱠᱮᱜᱼᱟᱢ ᱠᱩᱥᱵᱤ? ᱟᱪᱪᱷᱟ᱾ ᱵᱩᱡᱷᱟᱹᱣ ᱵᱟᱢ ᱦᱤᱞᱤ, ᱱᱩᱭ ᱫᱚ ᱚᱠᱚᱭ ᱛᱟᱭ? ᱱᱩᱭ ᱫᱚ ᱚᱠᱚᱭᱮᱢ ᱥᱟᱵ ᱛᱟᱨᱟ ᱠᱮᱫᱮᱭᱟ? ᱱᱩᱭ ᱫᱚ ᱤᱨᱤᱞᱤᱧ ᱠᱚᱲᱟ᱾ ᱤᱨᱤᱞ ᱢᱮ ᱠᱚᱲᱟᱭᱮᱱ, ᱯᱷᱤᱨᱤᱞ ᱢᱮ ᱠᱚᱲᱟᱭᱮᱱ, ᱟᱢ ᱫᱚ ᱵᱟᱢ ᱵᱟᱲᱟᱭᱟ ᱢᱤᱫᱴᱟᱝ ᱧᱟᱯᱟᱢᱚᱜ ᱫᱚ ᱪᱮᱫ ᱤᱭᱟᱹ ᱚᱲᱟᱜ ᱦᱚᱲ ᱠᱚ ᱟᱹᱜᱩ ᱠᱟᱛᱮᱫ ᱠᱚ ᱦᱤᱡᱩᱜᱼᱟ? ᱚᱲᱟᱜ ᱦᱚᱲ ᱫᱚ ᱵᱟᱝᱟ, ᱱᱩᱭ ᱫᱚ ᱵᱚᱠᱟ ᱜᱮᱭᱟ ᱵᱩᱡᱷᱟᱹᱣ᱾ ᱵᱟᱭ ᱴᱷᱤᱠᱟᱹᱭᱟ, ᱢᱟᱱᱮ ᱟᱢ ᱦᱚᱸ ᱵᱟᱭ ᱴᱷᱤᱠᱟᱹ ᱢᱮᱭᱟ᱾ ᱵᱟᱭ ᱴᱷᱤᱠᱟᱹᱭᱤᱧᱟᱭ ᱡᱮ, ᱢᱟᱱᱮ ᱱᱚᱜᱼᱚᱭ ᱧᱮᱞᱟ, ᱢᱮᱫ ᱢᱟ ᱢᱮᱱᱟᱜ ᱜᱮᱛᱟᱭᱟ ᱥᱮ, ᱧᱮᱞ ᱢᱟᱭ ᱧᱮᱞ ᱞᱟᱝᱟ, ᱴᱟᱴᱠᱟ ᱜᱮ ᱛᱤᱥ ᱛᱟᱨᱮ ᱞᱟᱹᱭ ᱜᱚᱫ ᱠᱟᱜᱼᱟᱭ ᱡᱩᱫᱤ᱾ ᱪᱮᱫ ᱟᱫᱚᱢ ᱞᱟᱹᱭᱟ? ᱨᱟᱜ ᱠᱮᱫ ᱫᱚᱭ ᱵᱟᱹᱧ ᱟᱹᱜᱩᱭᱟ ᱢᱮᱱᱛᱮ᱾ ᱱᱤᱛᱚᱜ ᱤᱧ ᱤᱭᱟᱹ᱾ ᱮ ᱵᱟᱹᱵᱩ, ᱱᱚᱰᱮ ᱠᱚᱭᱚᱜ ᱢᱮᱥᱮᱧ ᱪᱤᱠᱟᱹᱭ ᱠᱟᱱᱟ ᱱᱟ? ᱪᱮᱫ ᱮᱢ ᱟᱡᱚᱭᱟᱭ ᱠᱟᱱ ᱛᱮ? ᱴᱷᱤᱠ ᱠᱟᱛᱷᱟ, ᱵᱟᱭ ᱴᱷᱤᱠᱟᱹ ᱫᱟᱲᱮᱭᱟᱜ ᱠᱟᱱᱟ᱾ ᱢᱟᱱᱮ ᱛᱷᱚᱛᱱᱟ ᱨᱤᱧ ᱪᱟᱵᱮᱫ ᱢᱮᱭᱟ ᱡᱮ ᱟᱡᱚᱭ ᱞᱟᱹᱭᱮᱫᱼᱟᱭ᱾ ᱟᱫᱚ ᱵᱩᱡᱷᱟᱹᱣ᱾ ᱚᱱᱟᱛᱤᱧ ᱞᱟᱹᱭᱟᱢ ᱠᱟᱱᱟ, ᱵᱚᱠᱟ ᱜᱮᱭᱟ ᱱᱩᱭ ᱫᱚ᱾ ᱦᱟᱯᱮ ᱥᱮ, ᱱᱚᱰᱮ ᱪᱚᱜ ᱵᱤᱰᱟᱹᱣ ᱟᱢᱟ ᱪᱮᱫ ᱮ ᱞᱟᱹᱭᱮᱫᱼᱟ, ᱦᱮᱸ? ᱮ ᱵᱟᱹᱵᱩ᱾ ᱦᱮᱸ᱾ ᱪᱮᱫ ᱤᱧ ᱪᱤᱠᱟᱹ ᱠᱮᱫᱟ ᱛᱮ? ᱨᱮᱡᱮ ᱠᱟᱱᱟᱢ ᱡᱚᱢᱟᱜ ᱛᱮ᱾ ᱨᱮᱡᱮ ᱠᱟᱹᱱᱟᱹᱧ ᱡᱚᱢᱟᱜ, ᱴᱷᱤᱠ ᱠᱟᱛᱷᱟ, ᱴᱷᱤᱠ ᱠᱟᱛᱷᱟ᱾ ᱦᱟᱱᱛᱮ ᱥᱟᱢᱟᱝ ᱢᱮ, ᱵᱟᱠᱚ ᱠᱚᱭᱚᱜᱟ ᱱᱟᱦᱟᱜ᱾ ᱚᱦᱚ, ᱱᱩᱭ ᱫᱚ ᱵᱚᱠᱟ ᱜᱮᱭᱟᱭ ᱛᱚᱵᱮ᱾ ᱟᱹᱰᱤ ᱵᱚᱠᱟ ᱜᱮᱭᱟᱭ ᱥᱮ᱾ ᱱᱟᱯᱟᱭ ᱜᱮ᱾ ᱨᱟᱜ ᱠᱮᱫ ᱛᱮ ᱟᱹᱜᱩ ᱛᱟᱨᱟ ᱠᱤᱫᱤᱧ᱾ ᱚ, ᱴᱷᱤᱠ ᱜᱮᱭᱟ᱾ ᱯᱟᱸᱡᱟ ᱠᱤᱫᱤᱧᱟᱭ ᱵᱩᱭᱩᱨ ᱵᱩᱭᱩᱨ᱾ ᱟᱫᱚ ᱮᱱᱛᱮ ᱨᱮᱦᱚᱸ ᱢᱤᱫᱴᱟᱝ ᱟᱡ ᱥᱩᱨ ᱨᱮᱫᱚ ᱡᱟᱦᱟᱱᱟᱜ ᱠᱚ ᱠᱟᱹᱴᱤᱡ ᱤᱭᱟᱹ ᱫᱷᱟᱨᱟ ᱜᱮ ᱵᱩᱡᱷᱟᱹᱜ ᱠᱟᱱᱟ, ᱟᱫᱚ ᱪᱮᱫ ᱮᱢ ᱪᱤᱠᱟᱹᱭᱟ ᱞᱟᱹᱭ ᱢᱮᱥᱮ? ᱟᱪᱪᱷᱟ, ᱢᱤᱫᱴᱟᱝ ᱠᱟᱛᱷᱟᱧ ᱠᱩᱞᱤ ᱢᱮ ᱞᱟᱹᱜᱤᱫᱼᱟ, ᱵᱩᱡᱷᱟᱹᱣ? ᱪᱮᱫ ᱠᱟᱛᱷᱟ? ᱱᱚᱜᱼᱚᱭ ᱦᱟᱸᱜ ᱥᱮᱴᱮᱨᱚᱜ ᱠᱟᱱᱟ ᱟᱨ 5 ᱫᱤᱱ ᱛᱟᱦᱮᱸᱭᱮᱱᱟ, ᱵᱩᱡᱷᱟᱹᱣ? ᱪᱮᱫ? ᱟᱞᱮ ᱟᱹᱛᱩ ᱯᱟᱛᱟ᱾ ᱵᱩᱡᱷᱟᱹᱣ? ᱟᱪᱪᱷᱟ᱾ ᱟᱫᱚ ᱚᱱᱟ ᱤᱱ ᱦᱤᱞᱳᱜ ᱟᱢ ᱠᱟᱹᱴᱤᱡ ᱤᱧ ᱤᱫᱤ ᱧᱚᱜ ᱢᱮᱭᱟ, ᱵᱩᱡᱷᱟᱹᱣ, ᱫᱟᱬᱟ ᱵᱟᱲᱟ᱾ ᱟᱯᱮᱭᱟᱜ ᱯᱟᱛᱟ? ᱦᱳᱭ, ᱢᱟᱱᱮ ᱱᱤᱛ ᱡᱚᱠᱷᱟ᱾ ᱟᱢ ᱢᱟ ᱴᱟᱺᱰᱤ ᱡᱚᱝᱮᱢ ᱪᱟᱞᱟᱜ ᱠᱟᱱ ᱛᱟᱦᱮᱸᱫ ᱫᱚ᱾ ᱴᱟᱺᱰᱤ ᱡᱚᱝᱮᱢ ᱞᱟᱹᱭ ᱠᱟᱜ᱾ ᱴᱟᱺᱰᱤ ᱡᱚᱝᱤᱧ ᱞᱟᱹᱭᱟᱫ ᱢᱮᱭᱟ ᱨᱟᱹᱜᱤ ᱛᱮ᱾ ᱟᱫᱚ ᱪᱤᱠᱟᱹᱭᱮᱱ ᱛᱮ? ᱮᱭᱟ ᱵᱟᱹᱵᱩ᱾ ᱱᱚᱰᱮ ᱢᱮᱱᱟᱭᱟ ᱥᱮ, ᱟᱫᱚ ᱱᱚᱰᱮ ᱪᱮ ᱴᱟᱺᱰᱤᱭᱟ ᱯᱟᱪᱷᱮ᱾ ᱭᱟ, ᱱᱚᱰᱮ ᱴᱟᱺᱰᱤ, ᱚᱱᱟ ᱠᱷᱟᱹᱛᱤᱨ ᱦᱟᱱᱛᱮᱢ ᱫᱮᱭᱟ ᱠᱟᱜᱼᱟ ᱵᱟ? ᱦᱳᱭ᱾ ᱚᱱᱛᱮ ᱫᱮᱭᱟ ᱠᱟᱜ ᱢᱮ, ᱱᱚᱰᱮ ᱦᱟᱸᱜ ᱴᱟᱺᱰᱤ ᱞᱟᱹᱜᱤᱫ ᱟᱭ, ᱵᱩᱡᱷᱟᱹᱣ? ᱦᱳᱭ᱾ ᱭᱟ, ᱟᱫᱚ ᱦᱟᱸᱜ ᱤᱱᱟᱹ ᱚᱠᱛᱚ ᱨᱮ ᱠᱟᱹᱴᱤᱡ 2-3 ᱜᱷᱚᱱᱴᱟ ᱴᱟᱭᱤᱢ ᱩᱰᱩᱠ ᱢᱮᱧ ᱤᱫᱤ ᱢᱮᱭᱟ᱾ ᱚᱰᱚᱠᱟᱹᱧ᱾ ᱟᱥᱮᱱ ᱟᱹᱜᱩ ᱢᱤᱭᱟᱹᱧ, ᱵᱩᱡᱷᱟᱹᱣ? ᱱᱩᱭ ᱫᱚ ᱤᱭᱟᱹ ᱞᱟᱹᱰᱩ ᱛᱟᱱᱟᱜ ᱤᱧ ᱠᱤᱨᱤᱧ ᱦᱚᱴᱚ ᱟᱭ ᱛᱮ ᱚᱲᱟᱜ ᱨᱮᱧ ᱥᱤᱧ ᱯᱚᱴᱚᱢ ᱠᱟᱭᱟ᱾ ᱦᱳᱭ, ᱦᱳᱭ᱾ ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱤᱱᱟᱹ ᱫᱚ ᱵᱚᱠᱟ ᱚᱸᱰᱨᱚᱡ ᱫᱚ ᱵᱟ᱾ ᱟᱹᱰᱤ ᱵᱚᱠᱟ ᱚᱸᱰᱨᱚᱡ ᱫᱚ᱾ ᱱᱟᱯᱟᱭ ᱟᱠᱟᱱᱟ᱾ ᱡᱟᱹᱦᱩᱭ ᱵᱚᱠᱟ ᱜᱮᱛᱮ ᱵᱷᱟᱹᱜᱤᱭᱮᱱᱟ᱾ ᱟᱪᱪᱷᱟ, ᱩᱱᱤ ᱟᱢ ᱡᱟᱶᱟᱭ ᱫᱚ ᱛᱤᱥᱮ ᱦᱤᱡᱩᱜ ᱛᱮ? ᱩᱱᱤᱭᱟᱜ ᱫᱚ ᱯᱟᱛᱟ ᱜᱮ ᱵᱟᱹᱱᱩᱜ ᱛᱟᱭᱟ᱾ ᱯᱟᱛᱟ ᱜᱮ ᱵᱟᱹᱱᱩᱜᱼᱟ᱾ ᱦᱮᱸ? ᱠᱷᱟᱹᱞᱤ ᱯᱷᱳᱱ ᱵᱟᱲᱟᱭᱟ, ᱦᱤᱡᱩᱜ ᱠᱚᱢᱟ ᱵᱟᱭ ᱞᱟᱹᱭᱮᱜᱼᱟ᱾ ᱦᱤᱡᱩᱜ ᱠᱟᱛᱷᱟ ᱵᱟᱭ ᱞᱟᱹᱭᱮᱜᱼᱟ᱾ ᱩᱱᱤ ᱛᱚᱵᱮ ᱱᱤᱭᱟᱹ 2 ᱥᱮᱨᱢᱟ ᱜᱟᱱ ᱫᱚ ᱵᱟᱭ ᱦᱤᱡᱩᱜᱼᱟ᱾ ᱵᱟᱭ ᱦᱤᱡᱩᱜᱼᱟ ᱪᱮᱫ? ᱢᱟᱱᱮ ᱫᱚ ᱤᱧ ᱫᱚ ᱢᱟᱱᱮ ᱵᱟᱯᱞᱟ ᱠᱚᱲᱟ ᱞᱮᱠᱟᱧ ᱵᱩᱡᱷᱟᱹᱜ ᱠᱟᱱᱟ, ᱵᱩᱡᱷᱟᱹᱣ? ᱢᱟᱱᱮ ᱟᱢ ᱜᱮ ᱤᱧ ᱵᱟᱹᱦᱩ ᱫᱚ, ᱵᱩᱡᱷᱟᱹᱣ? ᱟᱨ ᱤᱧ ᱦᱚᱸ ᱯᱩᱨᱟᱹ ᱢᱟᱱᱮ ᱡᱟᱶᱟᱭ ᱟᱠᱟᱱᱟ᱾ ᱦᱮᱸ᱾ ᱢᱟᱱᱮ ᱤᱧ ᱜᱮ ᱟᱢ ᱡᱟᱶᱟᱭ ᱞᱮᱠᱟ᱾ ᱟᱫᱚ ᱮᱠᱞᱟ ᱜᱮ ᱵᱟᱹᱧ ᱵᱩᱡᱷᱟᱹᱣᱮᱫᱼᱟ, ᱦᱳᱭ᱾ ᱡᱮᱦᱮᱛᱩ ᱤᱧ ᱡᱟᱶᱟᱭ ᱜᱮ ᱥᱩᱨ ᱨᱮ ᱢᱮᱱᱟᱭᱟ᱾ ᱫᱟᱫᱟ, ᱦᱮᱸ? ᱞᱟᱹᱰᱩ ᱟᱹᱜᱩ ᱟᱠᱟᱜᱼᱟ? ᱞᱟᱹᱰᱩ ᱵᱟ? ᱦᱳᱭ᱾ ᱤᱭᱟᱹ, ᱢᱟᱨᱟᱝ ᱞᱟᱹᱰᱩ ᱪᱤᱭᱟ ᱦᱩᱰᱤᱧ ᱞᱟᱹᱰᱩ? ᱢᱟᱨᱟᱝ ᱧᱚᱜᱟᱜ᱾ ᱢᱟᱨᱟᱝ ᱧᱚᱜᱟᱜ ᱵᱟ? ᱦᱳᱭ᱾ ᱚᱱᱟ ᱤᱭᱟᱹ, ᱫᱷᱤᱨᱤ ᱛᱟᱱᱟᱜ ᱮᱢᱟᱭ ᱢᱮ, ᱚᱱᱟ ᱜᱮ᱾ ᱟᱡᱚ ᱟᱭᱟᱹᱧ, ᱦᱮᱸ? ᱛᱚ ᱜᱚᱡᱟ ᱤᱱᱟᱹ ᱢᱮᱛᱟᱹᱧ ᱢᱤᱥᱨᱤ ᱞᱟᱹᱰᱩ ᱠᱟᱱᱟ ᱵᱟ? ᱦᱳᱭ᱾ ᱦᱮᱸ? ᱵᱟᱝᱟ, ᱟᱞᱚᱢ ᱠᱟᱭᱫᱟᱭᱟ᱾ ᱮᱢ ᱩᱛᱟᱹᱨᱟᱹᱧ, ᱵᱟᱭ ᱴᱷᱤᱠᱟᱹ ᱪᱮᱫᱟᱜ ᱠᱟᱫᱤᱧᱟ᱾ ᱦᱟᱥᱟ ᱠᱚᱢ ᱡᱚᱢ ᱦᱚᱪᱚᱭᱮᱭᱟ? ᱮ ᱵᱟᱹᱵᱩ, ᱮ ᱪᱮᱫ ᱭᱟ ᱥᱟᱰᱮᱭᱮᱱᱟ? ᱪᱮᱫ ᱪᱚ ᱯᱟᱞᱮ ᱧᱩᱨ ᱮᱱᱟ᱾ ᱚᱠᱟ ᱟᱢᱟᱜ ᱵᱚᱦᱚᱜ ᱨᱮ ᱵᱟ? ᱤᱧᱟᱹᱜ ᱵᱚᱦᱚᱜ ᱨᱮ᱾ ᱢᱟᱥᱮ ᱦᱤᱞᱤ ᱧᱮᱞ ᱢᱮ, ᱵᱚᱥᱮ ᱜᱷᱟᱣ᱾ ᱦᱳᱭ, ᱦᱳᱭ᱾ ᱵᱟᱝ ᱜᱷᱟᱣ, ᱵᱟᱝ ᱜᱷᱟᱣ, ᱵᱟᱝ ᱜᱷᱟᱣ᱾ ᱠᱷᱤᱡᱩᱨ ᱵᱤᱞᱤ ᱧᱩᱨ ᱮᱱᱟ᱾ ᱚ ᱦᱚᱸ᱾ ᱮᱭᱟ, ᱟᱹᱰᱤ ᱡᱳᱨ ᱭᱟ ᱧᱩᱨᱩᱜ ᱠᱟᱱᱟ ᱭᱟ, ᱦᱳᱭ᱾ ᱤᱧ ᱦᱚᱸ ᱧᱩᱨ ᱟᱹᱫᱤᱧ᱾ ᱯᱟᱞᱮ ᱧᱩᱨᱩᱜ ᱠᱟᱱᱟ᱾ ᱭᱟ, ᱵᱟᱠᱷᱟᱡ ᱚᱲᱟᱜ ᱥᱮᱫ ᱵᱟᱹᱵᱩ ᱪᱟᱞᱟᱣ ᱦᱚᱴᱚᱜ ᱢᱮ, ᱟᱹᱰᱤ ᱡᱳᱨ ᱭᱟ ᱧᱩᱨᱩᱜ ᱠᱟᱱ ᱫᱚ᱾ ᱱᱚᱛᱮ ᱨᱮᱜᱮ᱾ ᱦᱳᱭ᱾ ᱱᱩᱭ ᱫᱚ ᱡᱮᱛᱮᱢ ᱫᱟᱞᱮ ᱨᱮᱦᱚᱸ ᱡᱮᱛᱮᱢ ᱵᱟᱭ ᱪᱟᱞᱟᱜ ᱜᱮᱭᱟ ᱥᱮ᱾ ᱤᱫᱤ ᱠᱟᱛᱮ ᱫᱚ ᱨᱩᱣᱟᱹᱲ ᱢᱮ, ᱛᱮᱦᱮᱧ ᱫᱚ ᱤᱱᱠᱟᱹ ᱜᱮ᱾ ᱤᱭᱟᱹ, ᱦᱳᱭ, ᱛᱚᱵᱮ ᱤᱭᱟᱹ, ᱪᱮᱫ ᱢᱟᱥᱮ? ᱦᱮᱸ᱾ ᱟᱞᱮ ᱚᱲᱟᱜ ᱜᱮ ᱵᱟᱠᱷᱟᱱ ᱪᱟᱞᱟᱜ ᱢᱮ ᱧᱮᱯᱮᱞᱚᱜ ᱫᱚ, ᱵᱟᱲᱟᱭ? ᱦᱳᱭ, ᱵᱟᱠᱷᱟᱡ ᱟᱫᱚ ᱱᱚᱝᱠᱟ ᱵᱟᱭ ᱜᱟᱱᱚᱜᱼᱟ᱾ ᱦᱚᱸ, ᱱᱚᱝᱠᱟ ᱢᱟ ᱱᱚᱜᱼᱚᱭ ᱯᱟᱸᱡᱟ ᱛᱟᱨᱟᱧ ᱠᱟᱱ ᱫᱚ᱾ ᱯᱟᱸᱡᱟ ᱛᱟᱨᱟᱧ᱾ ᱚᱱᱟ ᱫᱚᱞᱟᱝ ᱥᱤᱧ ᱯᱚᱴᱚᱢ ᱠᱚᱜᱼᱟ ᱡᱩᱫᱤ ᱵᱟᱭ ᱚᱱᱮ ᱡᱟᱦᱟᱸ ᱜᱮ ᱱᱤᱭᱟᱹ ᱢᱟᱲᱟᱝ ᱨᱮᱞᱟᱝ ᱧᱟᱯᱟᱢ ᱞᱮᱱᱟ, ᱩᱱᱤ ᱡᱟᱹᱯᱤᱫ ᱨᱮᱢ ᱵᱟᱹᱜᱤ ᱦᱚᱴᱚ ᱟᱫᱮ ᱛᱟᱦᱮᱸᱫ᱾ ᱟᱫᱚ ᱡᱟᱹᱯᱤᱫ ᱛᱮᱦᱮᱧ ᱮ ᱮᱵᱷᱮᱱ ᱟᱠᱟᱱᱟ, ᱤᱧ ᱦᱚᱸ ᱛᱮᱦᱮᱧ ᱱᱤᱛ ᱜᱤᱧ ᱥᱚᱢᱚᱭᱚᱜ ᱠᱟᱱᱟ᱾ ᱦᱟᱫᱩ᱾ ᱦᱳᱭ, ᱛᱚᱵᱮ ᱪᱟᱞᱟᱜ ᱠᱟᱱᱟᱞᱤᱧ ᱦᱚᱸ᱾ ᱤᱫᱤᱭ ᱢᱮ, ᱤᱫᱤᱭ ᱢᱮ᱾ ᱫᱮᱞᱟ ᱦᱤᱡᱩᱜ ᱢᱮ᱾ ᱤᱡ ᱯᱚᱴᱟᱣ ᱮᱱᱟᱹᱧ, ᱦᱤᱡᱩᱜ ᱢᱮ᱾ ᱫᱮᱞᱟ᱾ ᱮ ᱵᱟᱹᱵᱩ, ᱤᱭᱟᱹ, ᱰᱟᱭᱢᱟᱨᱤ ᱵᱟᱝ ᱥᱟᱰᱮ ᱞᱮᱱᱟ ᱪᱮᱫ ᱦᱚᱸ? ᱵᱟᱝ ᱜᱮ᱾ ᱵᱟᱯᱟᱨᱮ, ᱛᱤᱱᱟᱹᱜ ᱠᱚᱥᱴᱚ ᱛᱤᱧ ᱦᱮᱡ ᱞᱮᱱᱟ ᱢᱤᱫᱴᱟᱝ ᱧᱮᱯᱮᱞᱚᱜ ᱵᱟᱠᱷᱨᱟ, ᱪᱮᱫ ᱠᱚᱧ ᱟᱥᱟ ᱞᱮᱜᱼᱟ, ᱱᱩᱜᱼᱩ ᱱᱩᱭ ᱜᱤᱫᱽᱨᱟᱹ ᱥᱟᱞᱟ ᱡᱚᱛᱚᱭ ᱰᱤᱥᱴᱟᱵ ᱪᱟᱵᱟ ᱠᱤᱫᱤᱧᱟ᱾ ᱦᱤᱥ, ᱢᱩᱰ ᱠᱚ ᱠᱷᱟᱨᱟᱯ ᱮᱱᱟ, ᱦᱟᱯᱮ ᱜᱟᱰᱟ ᱫᱷᱟᱨᱮ ᱥᱮᱱᱤᱧ ᱪᱟᱞᱟᱣ ᱞᱮᱱ ᱜᱮ᱾ ᱭᱟ, ᱚᱲᱟᱜ ᱦᱚᱲ ᱠᱚᱫᱚ ᱠᱚ ᱚᱠᱟ ᱪᱟᱵᱟᱭᱮᱱᱟ? ᱮᱱᱟᱝ ᱨᱤᱧ ᱦᱮᱡ ᱟᱠᱟᱱᱟᱧ ᱩᱭᱩᱝ ᱵᱟᱲᱟᱭᱮᱫᱼᱟ, ᱚᱠᱚᱭ ᱦᱚᱸ ᱵᱟᱹᱧ ᱧᱮᱞ ᱧᱟᱢᱮᱫ ᱠᱤᱱᱟ᱾ ᱱᱩᱭ ᱵᱚᱠᱟ ᱜᱤᱫᱽᱨᱟᱹ ᱦᱚᱸ ᱵᱟᱹᱱᱩᱜ ᱮᱭᱟ, ᱥᱮ ᱱᱩᱭ ᱠᱩᱥᱵᱤ ᱦᱚᱸ ᱵᱟᱹᱱᱩᱜ ᱮᱭᱟ᱾ ᱚᱠᱟ ᱪᱟᱵᱟᱭᱮᱱᱟ ᱠᱚ? ᱟᱨᱦᱚᱸ ᱦᱟᱱᱮ ᱦᱟᱱᱛᱮ ᱵᱟᱦᱨᱮ ᱥᱮᱫ ᱨᱮ ᱚᱠᱚᱭ ᱠᱚ ᱛᱟᱨ ᱠᱚ ᱦᱟᱱᱛᱮ ᱨᱮᱠᱚ ᱠᱷᱟᱨ ᱠᱷᱚᱨᱮᱜᱼᱟ᱾ ᱵᱚᱛᱚᱨ ᱫᱷᱟᱨᱟ ᱜᱤᱧ ᱵᱩᱡᱷᱟᱹᱣᱮᱫᱼᱟ᱾ ᱮ ᱠᱩᱥᱵᱤ, ᱠᱩᱥᱵᱤ, ᱮ ᱠᱩᱥᱵᱤ᱾ ᱟᱢ ᱫᱚ ᱛᱤᱨᱮᱢ ᱦᱮᱡ ᱮᱱᱟ? ᱮᱱᱟᱝ ᱠᱷᱚᱱᱤᱧ ᱟᱹᱪᱩᱨ ᱵᱟᱲᱟᱜ ᱠᱟᱱᱟ, ᱟᱢ ᱫᱚ ᱪᱮᱫ ᱤᱧ ᱡᱟᱹᱯᱤᱫ ᱞᱮᱜᱼᱟ? ᱦᱮᱸ? ᱡᱟᱹᱯᱤᱫ ᱫᱚ ᱵᱟᱝᱟ, ᱱᱟᱥᱮᱱᱟᱜ ᱤᱧ ᱜᱤᱛᱤᱡ ᱧᱚᱜ ᱞᱮᱱᱟ᱾ ᱚ, ᱦᱚᱸ, ᱱᱟᱥᱮᱱᱟᱜ ᱮᱢ ᱜᱤᱛᱤᱡ ᱞᱮᱱᱟ, ᱡᱟᱦᱟᱸ ᱜᱚᱫ ᱟᱠᱟᱱ ᱜᱮ᱾ ᱟᱸᱡᱚᱢ ᱢᱮᱥᱮ, ᱤᱭᱟᱹ, ᱪᱮᱫ ᱤᱧ ᱞᱟᱹᱭᱮᱫ ᱛᱟᱦᱮᱸᱜᱼᱟ ᱵᱩᱡᱷᱟᱹᱣ? ᱪᱮᱫ? ᱠᱟᱹᱢᱤᱧ ᱪᱟᱞᱟᱣ ᱞᱮᱱᱟ᱾ ᱟᱪᱪᱷᱟ᱾ ᱟᱫᱚ ᱠᱟᱹᱢᱤᱧ ᱪᱟᱞᱟᱣ ᱞᱮᱱᱠᱷᱟᱱ ᱟᱫᱚ ᱱᱚᱜᱼᱚᱭ ᱦᱟᱸᱜ ᱱᱤᱛ ᱛᱤᱠᱤᱱ ᱵᱮᱲᱟ ᱠᱟᱹᱴᱤᱡ ᱦᱟᱸᱜ ᱥᱚᱢᱚᱭ ᱞᱮ ᱧᱟᱢ ᱠᱟᱜᱼᱟ᱾ ᱡᱤᱨᱟᱹᱣ ᱥᱚᱢᱚᱭ᱾ ᱢᱤᱥᱛᱨᱤ ᱠᱚᱢᱟ ᱠᱚ ᱪᱟᱞᱟᱣ ᱪᱟᱵᱟᱭᱮᱱᱟ᱾ ᱫᱟᱠᱟ ᱠᱚ ᱫᱟᱠᱟ ᱡᱚᱢ, ᱡᱚᱢ? ᱦᱳᱭ, ᱦᱳᱭ᱾ ᱫᱟᱠᱟ ᱵᱟᱹᱧ ᱟᱹᱜᱩ ᱠᱟᱜᱼᱟ᱾ ᱫᱟᱠᱟ ᱵᱟᱹᱧ ᱟᱹᱜᱩ ᱠᱟᱜᱼᱟ, ᱟᱯᱮ ᱴᱚᱞᱟ ᱨᱮᱜᱮ ᱞᱮ ᱠᱟᱹᱢᱤᱭᱮᱫᱼᱟ, ᱦᱟᱱᱟ ᱢᱩᱪᱟᱹᱫ ᱥᱮᱫ ᱨᱮ ᱵᱩᱡᱷᱟᱹᱣ᱾ ᱚ ᱦᱚᱸ᱾ ᱟᱫᱚᱧ ᱞᱟᱹᱭᱟ, ᱱᱚᱰᱮ ᱠᱩᱥᱵᱤ ᱢᱮᱱᱟᱭᱟ, ᱟᱫᱚ ᱛᱤᱠᱤᱱ ᱵᱮᱲᱟ ᱪᱟᱞᱟᱣ ᱠᱟᱛᱮ ᱤᱧ ᱡᱚᱢ ᱟᱹᱜᱩᱭᱟ᱾ ᱤᱭᱟᱹ, ᱫᱟᱠᱟ ᱛᱟᱞᱟ ᱵᱟᱹᱴᱤ ᱜᱟᱱ ᱤᱢᱟᱹᱧ ᱢᱮᱥᱮ᱾ ᱮᱢᱟᱢᱟᱹᱧ᱾ ᱦᱳᱭ᱾ ᱦᱳᱭ ᱛᱚᱵᱮ ᱟᱹᱨᱩᱵ ᱦᱤᱡᱩᱜ ᱢᱮ, ᱫᱟᱹᱧ ᱮᱢᱟᱢ ᱠᱟᱱᱟ᱾ ᱦᱳᱭ, ᱦᱳᱭ, ᱪᱮᱫ ᱮᱢ ᱩᱛᱩ ᱠᱟᱜ ᱛᱮ? ᱢᱩᱱᱜᱟᱹ ᱟᱲᱟᱜ᱾ ᱦᱳᱭ, ᱱᱟᱯᱟᱭ ᱜᱮ᱾ ᱟᱹᱨᱩᱵ ᱦᱤᱡᱩᱜ ᱠᱟᱹᱱᱟᱹᱧ, ᱦᱳᱭ᱾ ᱦᱳᱭ᱾ लेकिन 1 सेकंड। ᱱᱩᱭ ᱦᱚᱲ ᱫᱚ ᱛᱤᱨᱮ ᱦᱤᱡᱩᱜᱼᱟᱭ? ᱱᱤᱛ ᱜᱮ ᱯᱷᱟᱸᱠᱟ ᱛᱟᱦᱮᱸ ᱠᱟᱱᱟ ᱚᱲᱟᱜ, ᱱᱤᱛ ᱦᱚᱸ ᱵᱟᱭ ᱦᱮᱡ ᱫᱟᱲᱮᱭᱟᱜ ᱠᱟᱱᱟ᱾ ᱛᱤᱱ ᱡᱚᱠᱷᱟ ᱦᱟᱸᱜ ᱩᱱᱤ ᱜᱤᱫᱽᱨᱟᱹᱭ ᱛᱟᱦᱮᱸ ᱠᱚᱜᱼᱟ, ᱩᱱ ᱡᱚᱠᱷᱟ ᱫᱟᱹᱲ ᱦᱤᱡᱩᱜᱼᱟ ᱦᱟᱸᱜ᱾ ᱵᱟᱭ ᱦᱤᱡᱩᱜ ᱠᱟᱱᱟ, ᱡᱟᱦᱟᱱᱟᱜ ᱠᱚᱠᱚᱭ ᱫᱚ ᱦᱟᱸᱜ ᱟᱹᱰᱤ ᱞᱚᱜᱚᱱᱮ ᱦᱤᱡᱩᱜᱼᱟ᱾ ᱦᱮᱞᱮ, ᱫᱟᱠᱟ ᱞᱩ ᱟᱹᱧ ᱢᱮᱥᱮ, ᱨᱮᱸᱜᱮᱡ ᱤᱧ ᱠᱟᱱᱟ᱾ ᱧᱮᱞᱮ ᱢᱮ, ᱟᱡ ᱜᱮ ᱦᱮᱡ ᱮᱱᱟᱭ, ᱱᱤᱛᱚᱜ ᱦᱚᱸ ᱫᱟᱠᱟᱭ ᱠᱚᱭᱤᱧ ᱠᱟᱱᱟ᱾ ᱡᱚᱢ ᱠᱟᱛᱮ ᱪᱟᱞᱟᱣ ᱮᱱᱟᱭ ᱴᱷᱚᱝᱞᱚᱜ, ᱟᱨᱦᱚᱸ ᱦᱮᱡ ᱮᱱ ᱛᱮ ᱦᱟᱱᱮ ᱫᱟᱠᱟᱭ ᱠᱚᱠᱚᱭ ᱠᱟᱱᱟ᱾ ᱦᱟᱯᱮ ᱟᱢ ᱛᱟᱦᱮᱱ ᱛᱤᱧ ᱮᱢᱟᱢᱟ, ᱚᱱᱛᱮ ᱨᱮ ᱫᱩᱲᱩᱵ ᱦᱟᱛᱟᱲᱚᱜ ᱢᱮ, ᱪᱟᱞᱟᱜ ᱢᱮ᱾ ᱪᱟᱞᱟᱜ ᱢᱮ, ᱦᱳᱭ, ᱛᱟᱦᱮᱱ ᱛᱚᱵᱮ ᱛᱤᱧ ᱮᱢᱟᱢᱟ᱾ ᱴᱷᱤᱠ ᱜᱮᱭᱟ᱾ ᱫᱤᱱ ᱥᱟᱨᱟ ᱜᱤᱫᱽᱨᱟᱹ ᱞᱮᱠᱟ ᱫᱟᱠᱟᱭ ᱡᱚᱢᱟ᱾ ᱢᱚᱱᱮ ᱛᱟᱭ ᱢᱟ ᱜᱤᱫᱽᱨᱟᱹ ᱞᱮᱠᱟ, ᱫᱟᱠᱟ ᱦᱚᱸ ᱚᱱᱠᱟ ᱜᱮ ᱡᱚᱢᱟᱭ ᱜᱤᱫᱽᱨᱟᱹ ᱞᱮᱠᱟ᱾ लेकिन ये साला कर क्या रहा है यहाँ पे? बड़े खतरनाक लोग हैं। ᱮ ᱠᱩᱥᱵᱤ᱾ ᱦᱮᱸ᱾ ᱚᱠᱟᱭᱮᱱᱟᱭ ᱩᱱᱤ ᱵᱚᱠᱟ ᱜᱤᱫᱽᱨᱟᱹ? ᱟᱞᱮᱭᱤᱡ ᱵᱚᱠᱟ ᱜᱤᱫᱽᱨᱟᱹ ᱵᱟᱝ? ᱦᱮᱸ, ᱯᱮᱴᱮ, ᱯᱮᱴᱮ᱾ ᱚᱱᱛᱮ ᱨᱤᱧ ᱫᱩᱲᱩᱵ ᱦᱚᱪᱚ ᱠᱟᱫᱮᱭᱟ᱾ ᱚᱠᱟ ᱥᱮᱫ ᱨᱮ? ᱚᱱᱛᱮ᱾ ᱵᱟᱹᱵᱩ, ᱫᱩᱲᱩᱵ ᱠᱚᱜ ᱢᱮ, ᱦᱳᱭ, ᱚᱱᱠᱟ ᱜᱮ ᱫᱩᱲᱩᱵ ᱠᱚᱜ ᱢᱮ᱾ ᱧᱮᱞ ᱧᱟᱢᱮᱫ ᱟᱢ ᱪᱮ ᱪᱚᱥᱢᱟ ᱛᱮ ᱵᱟᱢ ᱧᱮᱞ ᱧᱟᱢᱮᱫᱼᱟ? ᱯᱩᱞᱥᱟᱹ ᱯᱩᱞᱥᱟᱹᱧ ᱧᱮᱞ ᱧᱟᱢᱮᱫᱼᱟ᱾ ᱚᱱᱠᱟ ᱜᱮ ᱫᱩᱲᱩᱵ ᱠᱚᱜ ᱢᱮ᱾ ᱜᱤᱫᱽᱨᱟᱹ ᱢᱚᱱᱮ ᱨᱮ ᱪᱚᱥᱢᱟ ᱜᱚᱫ ᱟᱠᱟᱱᱟ᱾ ᱟᱯᱮ ᱫᱚ ᱜᱩᱫᱤ ᱨᱮ ᱵᱟ, ᱜᱩᱫᱤ ᱨᱮᱯᱮ ᱜᱤᱛᱤᱡ ᱵᱟᱲᱟᱜᱼᱟ ᱥᱮ? ᱟᱨ ᱵᱟ ᱪᱮᱛᱟ, ᱤᱧ ᱡᱟᱶᱟᱭ ᱠᱟᱹᱢᱤᱭᱤᱡ ᱫᱚ᱾ ᱮ ᱵᱟᱯᱟ, ᱟᱹᱰᱤ ᱜᱩᱫᱤ ᱫᱚ᱾ ᱩᱱᱟᱹᱜ ᱥᱮᱨᱢᱟ ᱦᱩᱭᱱᱟ ᱵᱟᱦᱨᱮ ᱨᱮ ᱠᱟᱹᱢᱤᱭᱟ, ᱚᱱᱟ ᱛᱮᱜᱮ ᱢᱟᱱᱮ ᱜᱩᱫᱤ᱾ ᱨᱟᱱᱤ ᱞᱮᱠᱟ ᱢᱟᱭ ᱫᱚᱦᱚᱧ ᱠᱟᱱ᱾ ᱯᱟᱨᱠᱚᱢ ᱛᱟᱯᱮ, ᱯᱚᱞᱚᱝ ᱠᱚ ᱛᱟᱯᱮ ᱵᱟ? ᱟᱨ ᱵᱟ ᱪᱮᱛᱟ᱾ ᱚᱦᱚ, ᱴᱟᱠᱟ ᱯᱩᱭᱥᱟᱹᱭ ᱵᱷᱮᱡᱟᱭᱟ? ᱟᱹᱰᱤ ᱜᱟᱱᱮ ᱵᱷᱮᱡᱟᱭᱮᱜᱼᱟ᱾ ᱚᱱᱮᱢ ᱮᱢᱟᱫᱤᱧ ᱛᱟᱦᱮᱸᱫ ᱫᱚ 8000 ᱴᱟᱠᱟ, ᱚᱱᱟ ᱫᱚ ᱩᱱᱤ ᱜᱮ ᱵᱷᱮᱡᱟ ᱞᱮᱫ᱾ ᱟᱫᱚ ᱤᱧ ᱫᱚ ᱚᱠᱟᱨᱮ ᱠᱟᱹᱢᱤ ᱫᱚᱧ ᱪᱟᱞᱟᱜ ᱠᱟᱱᱟ? ᱤᱧ ᱡᱟᱶᱟᱭ ᱜᱮ ᱵᱷᱮᱡᱟᱭᱮᱫ ᱛᱟᱢᱟ, ᱚᱱᱟ ᱠᱚᱢᱟᱧ ᱢᱮᱱᱮᱡ᱾ ᱦᱳᱭ, ᱢᱟᱲᱟᱝ ᱥᱮᱫ ᱦᱟᱸᱜ ᱟᱨ 3000 ᱤᱧ ᱫᱚᱨᱠᱟᱨᱚᱜᱼᱟ, ᱵᱩᱡᱷᱟᱹᱣ᱾ ᱤᱢᱟᱹᱧ ᱢᱮ᱾ ᱟᱪᱪᱷᱟ, ᱚᱱᱟ ᱠᱚᱫᱚ ᱟᱞᱚᱢ ᱪᱤᱱᱛᱟᱹᱜᱼᱟ, ᱵᱟᱲᱟᱭ ᱜᱮᱭᱟᱢ᱾ ᱵᱮᱵᱚᱥᱛᱷᱟᱧ ᱢᱮ, ᱵᱩᱡᱷᱟᱹᱣ᱾ ᱟᱞᱚᱢ ᱪᱤᱱᱛᱟᱹᱜᱼᱟ, ᱤᱧ ᱡᱟᱶᱟᱭ ᱡᱟᱦᱟᱱᱟᱜ ᱜᱮ ᱮᱲᱮ ᱠᱟᱛᱷᱟ ᱞᱟᱹᱭ ᱟᱛᱤᱧ ᱵᱷᱮᱡᱟ ᱦᱳᱭ, ᱦᱳᱭ᱾ ᱛᱮᱦᱮᱧ ᱫᱚ ᱱᱚᱣᱟ ᱜᱩᱛᱤ ᱨᱮᱜᱮ ᱠᱟᱹᱴᱤᱡ ᱤᱧ ᱜᱤᱛᱤᱡ ᱧᱚᱜᱚᱜ᱾ ᱮ ᱵᱟᱯᱟ ᱨᱮ᱾ ᱠᱷᱟᱹᱞᱤ ᱜᱤᱫᱽᱨᱟᱹ ᱞᱮᱠᱟᱜ ᱠᱟᱱᱟᱢ᱾ ᱵᱩᱡᱷᱟᱹᱣ ᱠᱮᱜ ᱟᱢ? ᱦᱮᱸ᱾ ᱟᱞᱮ ᱦᱚᱸ ᱢᱟᱲᱟᱝ ᱨᱮᱫᱚ ᱚᱛ ᱨᱮᱜᱮ ᱞᱮ ᱜᱤᱛᱤᱡ ᱛᱟᱦᱮᱸᱫ᱾ ᱦᱚᱸ, ᱢᱟᱲᱟᱝ ᱫᱚ ᱟᱯᱮ ᱦᱚᱸ ᱟᱞᱮ ᱞᱮᱠᱟ ᱜᱮ ᱵᱟᱝ? ᱦᱳᱭ᱾ ᱟᱫᱚ ᱤᱧ ᱡᱟᱶᱟᱭ ᱯᱩᱭᱥᱟᱹ ᱠᱚ ᱵᱷᱮᱡᱟ ᱠᱮᱫ ᱠᱷᱟᱱ ᱤᱱᱟᱹ ᱯᱚᱨᱮ ᱦᱟᱸᱜ ᱱᱚᱣᱟ ᱜᱩᱫᱤ ᱠᱚᱯᱮ ᱠᱤᱨᱤᱧᱟ ᱱᱟ ᱵᱟᱝ? ᱞᱩᱵᱩᱜ ᱯᱟᱞᱟᱝ ᱯᱟᱨᱠᱚᱢ ᱟᱫᱚ᱾ ᱟᱹᱰᱤ ᱠᱩᱥᱤᱧ ᱵᱩᱡᱷᱟᱹᱣᱮᱜᱼᱟ᱾ ᱡᱟᱹᱦᱩ, ᱛᱮᱦᱮᱧ ᱤᱧ ᱱᱚᱣᱟ ᱜᱩᱫᱤ ᱨᱮ ᱠᱟᱹᱴᱤᱡ ᱤᱧ ᱜᱤᱛᱤᱡ ᱧᱚᱜᱚᱜ ᱠᱟᱱᱟ᱾ ᱚᱠᱚᱭ ᱩᱱᱤ ᱵᱚᱠᱟ ᱜᱤᱫᱽᱨᱟᱹ? ᱵᱚᱠᱟ ᱜᱤᱫᱽᱨᱟᱹ ᱫᱚ ᱵᱟᱭ ᱴᱷᱚᱜ ᱴᱷᱚᱜᱟ ᱛᱤᱥ ᱦᱚᱸ᱾ ᱛᱤᱥ ᱦᱚᱸ ᱵᱟᱭ ᱴᱷᱚᱜ ᱴᱷᱚᱜᱟ᱾ ᱩᱱᱤ ᱫᱚ ᱦᱚᱦᱚᱭᱟ ᱰᱟᱭᱨᱮᱠᱴ᱾ ᱚᱠᱚᱭ ᱠᱚᱠᱚ ᱦᱮᱡ ᱮᱱᱟ ᱢᱟᱥᱮ? ᱚᱠᱚᱭ ᱠᱚ ᱦᱮᱡ ᱮᱱᱟ? ᱧᱮᱞ ᱜᱟᱱᱚᱜᱼᱟ ᱥᱮ ᱵᱟᱝ? ᱜᱟᱱᱚᱜ ᱜᱮᱭᱟ, ᱦᱟᱯᱮ ᱧᱮᱞᱮᱫ ᱠᱚᱣᱟ᱾ ᱟᱪᱪᱷᱟ, ᱟᱪᱪᱷᱟ, ᱧᱮᱞ ᱢᱮ, ᱚᱠᱚᱭ ᱠᱟᱱᱟ? ᱵᱟᱯᱟᱨᱮ, ᱚᱠᱚᱭ ᱠᱚᱠᱚ ᱦᱮᱡ ᱮᱱᱟ? ᱠᱩᱢᱵᱽᱲᱩ ᱢᱚᱱᱮ ᱥᱮ ᱵᱚᱛᱚᱨ ᱜᱮ ᱵᱩᱡᱷᱟᱹᱜ ᱠᱟᱱᱟ᱾ ᱤᱧ ᱦᱚᱸ, ᱤᱧ ᱦᱚᱸ᱾ ᱦᱮᱸ? ᱯᱩᱞᱤᱥ, ᱯᱩᱞᱤᱥ᱾ ᱯᱩᱞᱤᱥ ᱫᱚ ᱵᱟᱝ᱾ ᱟᱫᱚ? ᱤᱧ ᱡᱟᱶᱟᱭ ᱦᱮᱡ᱾ ᱟᱢ ᱡᱟᱶᱟᱭ? ᱟᱨ ᱯᱟᱪᱷᱮ᱾ ᱩᱱᱤ ᱢᱟ ᱵᱟᱦᱨᱮ ᱫᱤᱥᱚᱢ ᱨᱮ ᱛᱟᱦᱮᱸ᱾ ᱚᱱᱟ ᱜᱮᱛᱚ ᱤᱧ ᱢᱟ ᱟᱥᱪᱚᱨᱡᱚ ᱜᱤᱧ ᱵᱩᱡᱷᱟᱹᱣ ᱠᱮᱫ᱾ ᱟᱢ ᱡᱟᱶᱟᱭ ᱢᱟ ᱩᱱᱤ ᱵᱚᱠᱟ ᱜᱤᱫᱽᱨᱟᱹ ᱞᱮᱠᱟ ᱜᱮ ᱢᱩᱴᱷᱟᱹᱱ ᱢᱟ ᱧᱮᱞᱚᱜ ᱛᱟᱭ ᱫᱚ᱾ ᱚᱱᱠᱟ ᱜᱮ ᱧᱮᱞᱚᱜᱼᱟᱭ᱾ ᱵᱟᱱᱟᱨ ᱵᱚᱭᱦᱟ ᱥᱚᱢᱟᱱ ᱫᱷᱟᱨᱟ ᱜᱮ ᱧᱮᱞᱚᱜᱼᱟ᱾ ᱥᱚᱢᱟᱱ ᱜᱮ ᱯᱟᱞᱮ ᱧᱮᱞᱚᱜᱼᱟ᱾ ᱵᱚᱠᱟ ᱜᱤᱫᱽᱨᱟᱹ ᱜᱮ, ᱧᱮᱞᱮ ᱢᱮ᱾ ᱵᱚᱠᱟ ᱜᱤᱫᱽᱨᱟᱹ ᱫᱚ ᱵᱟᱝ ᱠᱟᱱᱟ᱾ ᱟᱢ ᱡᱟᱶᱟᱭ ᱠᱟᱱᱟ᱾ ᱦᱟᱯᱮ ᱥᱮ, ᱦᱟᱯᱮ ᱥᱮ᱾ ᱵᱮᱥ ᱴᱷᱤᱠ ᱧᱮᱞ ᱢᱮ᱾ Oh no! ᱵᱟᱵᱟᱨᱮ᱾ ᱵᱟᱝ, ᱤᱧ ᱡᱟᱶᱟᱭ ᱜᱮ᱾ ᱤᱧ ᱡᱟᱶᱟᱭ ᱜᱮ᱾ ᱮᱴᱟᱜ ᱫᱚᱛᱚ ᱦᱚᱨᱚᱜ ᱠᱟᱜᱼᱟ᱾ ᱟᱢ ᱡᱟᱶᱟᱭ ᱜᱮ? ᱟᱫᱚ, ᱦᱮᱸ, ᱚᱠᱟ ᱥᱮᱱ ᱤᱧ ᱪᱟᱞᱟᱜᱼᱟ? ᱯᱟᱨᱠᱚᱢ, ᱯᱟᱨᱠᱚᱢ ᱞᱟᱛᱟᱨ᱾ ᱵᱟᱝ, ᱵᱟᱝ, ᱵᱟᱝ ᱥᱟᱵ, ᱵᱟᱝ ᱥᱟᱵ᱾ ᱵᱟᱹᱧ ᱥᱟᱵ᱾ ᱮ ᱜᱚ, ᱟᱢ ᱜᱮ ᱵᱟᱝ? ᱦᱳᱭ, ᱤᱧ ᱜᱮ ᱯᱩᱨᱟᱹ᱾ ᱟᱫᱚ ᱮᱱᱟᱝ ᱠᱷᱚᱱᱟᱜ ᱤᱧ ᱴᱷᱚᱠ ᱴᱷᱚᱠ ᱜᱮ ᱢᱟ, ᱡᱷᱤᱡ ᱜᱮ ᱵᱟᱢ ᱡᱷᱤᱡ ᱮᱫ ᱫᱚ᱾ ᱟᱫᱚ ᱡᱟᱹᱯᱤᱫ ᱞᱮᱫ ᱫᱚ ᱪᱤᱠᱟᱹᱛᱤᱧ ᱟᱸᱡᱚᱢ ᱠᱮᱭᱟ, ᱞᱟᱹᱭ ᱢᱮᱥᱮ? ᱚ ᱦᱚ, ᱚᱱᱟ ᱛᱮᱜᱮ ᱛᱚ ᱤᱧ ᱚᱠᱟᱭᱮᱱᱟᱭ ᱦᱚᱲ ᱫᱚᱧ ᱢᱮᱱᱮᱜᱼᱟ᱾ ᱮ ᱜᱚ, ᱟᱫᱚ ᱟᱹᱰᱤ ᱴᱟᱴᱠᱟᱢ ᱦᱮᱡ ᱮᱱ ᱫᱚ, ᱯᱷᱳᱱ ᱠᱚᱛᱮ ᱢᱟ ᱪᱮᱫ ᱦᱚᱸ ᱵᱟᱢ ᱞᱟᱹᱭ ᱦᱳᱭ, ᱚᱱᱟ ᱫᱚ ᱥᱟᱨᱯᱨᱟᱭᱤᱡᱽ ᱞᱮᱠᱟ ᱜᱤᱧ ᱦᱮᱡ ᱟᱠᱟᱱᱟ ᱥᱮ, ᱟᱫᱚ ᱟᱪᱪᱷᱟ, ᱡᱚᱛᱚ ᱟᱪᱪᱷᱟ᱾ ᱩᱯᱚᱨ ᱵᱟᱞᱟ ᱠᱷᱮᱞ ᱜᱮ ᱚᱱᱟ ᱠᱚᱫᱚ᱾ ᱮᱱᱟ ᱵᱟ, ᱩᱯᱚᱨ ᱵᱟᱞᱟ ᱠᱷᱮᱞ ᱮ ᱞᱟᱹᱭ ᱠᱮᱜᱼᱟ᱾ ᱵᱟᱲᱟᱭ ᱠᱤᱫᱤᱧᱟᱭ ᱥᱮ ᱪᱮᱫ? ᱮ ᱜᱚ, ᱩᱯᱚᱨ ᱵᱟᱞᱟ ᱫᱚ ᱪᱮᱫ ᱮ ᱪᱤᱠᱟᱹ ᱠᱮᱜᱼᱟ? ᱪᱮᱫ ᱮ ᱪᱤᱠᱟᱹ ᱟᱠᱟᱜᱼᱟ? ᱞᱟᱦᱟ ᱛᱤᱨᱤ ᱯᱩᱨᱩᱥ ᱥᱟᱹᱜᱟᱹᱭ ᱨᱮ ᱡᱟᱦᱟᱸ ᱛᱤᱱᱟᱹᱜ ᱜᱷᱚᱴᱚᱱᱟ ᱜᱷᱚᱴᱟᱣ ᱟᱠᱟᱱᱟ, ᱡᱚᱛᱚ ᱩᱱᱤ ᱩᱯᱚᱨ ᱵᱟᱞᱟ ᱜᱮ ᱪᱤᱠᱟᱹ ᱟᱠᱟᱜᱼᱟ᱾ ᱵᱟᱝᱟ, ᱵᱟᱝᱟ, ᱤᱧ ᱫᱚ ᱵᱟᱝᱟ, ᱤᱧ ᱫᱚ ᱵᱟᱝᱟ, ᱤᱧ ᱫᱚ ᱪᱮᱫ ᱦᱚᱸ ᱵᱟᱹᱧ ᱪᱤᱠᱟᱹ ᱠᱟᱜᱼᱟ᱾ ᱤᱧᱟᱹᱜ ᱠᱷᱮᱞ ᱫᱚ ᱵᱟᱝ ᱠᱟᱱᱟ ᱱᱚᱣᱟ ᱠᱚᱫᱚ, ᱵᱩᱡᱷᱟᱹᱣ᱾ ᱥᱟᱹᱨᱤᱜᱮ, ᱤᱧ ᱫᱚ ᱛᱮᱦᱮᱧ ᱜᱤᱧ ᱵᱚᱞᱚ ᱟᱠᱟᱱᱟ ᱚᱲᱟᱜ ᱵᱷᱤᱛᱤᱨ ᱫᱚ᱾ ᱟᱹᱵᱤᱱ ᱵᱷᱤᱛᱤᱨ ᱨᱮᱱᱟᱜ ᱫᱚ ᱤᱧ ᱫᱚ ᱪᱮᱫ ᱦᱚᱸ ᱵᱟᱹᱧ ᱪᱤᱠᱟᱹ ᱠᱟᱜᱼᱟ, ᱤᱧ ᱫᱚ ᱤᱠᱟᱹ ᱠᱟᱹᱧ ᱵᱤᱱ᱾ ᱟᱢ ᱫᱚ ᱚᱠᱚᱭᱟᱜ ᱚᱸᱰᱮ ᱢᱮᱱᱟᱢᱟ? ᱦᱮᱸ? ᱤᱧ ᱫᱚ ᱵᱟᱝᱟ, ᱟᱢ ᱫᱚ ᱚᱠᱚᱭ ᱠᱟᱱᱟᱢ? ᱟᱫᱚ ᱫᱚᱥᱤᱧ ᱠᱟᱱ ᱫᱚᱵᱤᱱ, ᱤᱧ ᱜᱮ ᱡᱚᱛᱚᱧ ᱪᱤᱠᱟᱹ ᱠᱟᱜᱼᱟ? ᱤᱧ ᱫᱚ ᱵᱟᱹᱧ ᱪᱤᱠᱟᱹ ᱠᱟᱜᱼᱟ᱾ ᱤᱧ ᱪᱮᱛᱟᱱ ᱨᱤᱧ ᱫᱮᱡ ᱮᱱᱟ ᱢᱮᱱᱛᱮ ᱪᱮᱫ ᱤᱧ ᱡᱚᱛᱚᱧ ᱪᱤᱠᱟᱹ ᱠᱟᱜᱼᱟ? ᱤᱠᱟᱹ ᱠᱟᱹᱧ ᱵᱤᱱ, ᱤᱧ ᱫᱚ ᱵᱟᱹᱧ ᱪᱤᱠᱟᱹ ᱟᱢ ᱞᱟᱹᱜᱤᱫ ᱫᱚ ᱟᱬᱜᱚᱱ ᱢᱮᱥᱮ ᱱᱟᱦᱟᱜ, ᱟᱢᱟᱜ ᱠᱟᱛᱷᱟᱧ ᱵᱩᱡᱷᱟᱹᱣᱮᱫᱼᱟ᱾ ᱟᱬᱜᱚᱱ ᱠᱟᱹᱱᱟᱹᱧ᱾ ᱱᱩᱭ ᱫᱚ ᱚᱠᱚᱭ ᱠᱟᱱᱟᱭ ᱢᱟᱥᱮ? ᱦᱳᱭ᱾ ᱚᱠᱚᱭ ᱠᱟᱱᱟᱭ ᱱᱩᱭ ᱫᱚ? ᱦᱮᱸ, ᱤᱧ ᱫᱚ ᱵᱟᱹᱧ ᱵᱟᱲᱟᱭᱟ ᱠᱚ᱾ ᱢᱟᱱᱮ ᱤᱧ ᱫᱚ ᱵᱟᱹᱧ ᱪᱤᱠᱟᱹ ᱠᱟᱜᱼᱟ, ᱥᱟᱹᱨᱤᱧ ᱞᱟᱹᱭᱮᱫᱼᱟ᱾ ᱤᱧ ᱫᱚ ᱛᱮᱦᱮᱧ ᱮᱢᱟᱢ ᱠᱟᱱᱟ, ᱮᱢᱟᱢ ᱠᱟᱱᱟ᱾ ᱤᱧ ᱫᱚ ᱛᱮᱦᱮᱧ ᱜᱤᱧ ᱫᱮᱞᱟ, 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 ᱦᱮᱡ, ᱟᱬᱜᱚᱭ ᱢᱮ ᱱᱟᱦᱟᱜ᱾ ᱛᱮᱦᱮᱧ ᱜᱤᱧ ᱵᱚᱞᱚ᱾ ᱟᱬᱜᱚᱭ ᱢᱮᱭᱟᱹᱧ᱾ ᱚᱠᱟᱛᱮ, ᱚᱠᱟᱛᱮ, ᱦᱮᱸ? ᱢᱟᱱᱮ ᱵᱩᱡᱷᱟᱹᱣ ᱥᱮ᱾ ᱱᱤᱛᱚᱜ ᱱᱚᱜᱼᱚᱭ ᱡᱮ ᱢᱟᱱᱮ ᱤᱧ ᱪᱮᱛᱟᱱ ᱨᱤᱧ ᱛᱟᱦᱮᱸ ᱠᱟᱱᱟ, ᱵᱩᱡᱷᱟᱹᱣ? ᱦᱳᱭ᱾ ᱤᱧ ᱫᱚ ᱥᱟᱹᱨᱤ ᱠᱟᱛᱷᱟᱧ ᱞᱟᱹᱭᱮᱫᱼᱟ, ᱢᱟᱱᱮ ᱱᱚᱜᱼᱚᱭ ᱢᱤᱫ ᱜᱷᱟᱹᱲᱤᱡ ᱛᱟᱭᱚᱢ ᱨᱮᱜᱤᱧ ᱵᱚᱞᱚ ᱞᱮᱱᱟ᱾ ᱟᱫᱚ ᱱᱤᱭᱟᱹ ᱢᱟᱲᱟᱝ ᱨᱮ ᱛᱤᱥ ᱦᱚᱸ ᱵᱟᱹᱧ ᱦᱮᱡ ᱟᱠᱟᱱᱟ ᱡᱮ ᱤᱧ ᱡᱷᱚᱛᱚ ᱵᱤᱱ ᱫᱚᱥᱤᱧᱟ, ᱤᱧ ᱜᱮ ᱩᱯᱚᱨ ᱵᱟᱞᱟ ᱜᱮ ᱡᱷᱚᱛᱚᱭ ᱪᱤᱠᱟᱹ ᱠᱟᱜᱼᱟ, ᱚᱱᱟ ᱫᱚ ᱮᱲᱮ ᱠᱟᱛᱷᱟ ᱠᱟᱱᱟ, ᱵᱩᱡᱷᱟᱹᱣ? ᱱᱚᱣᱟ ᱫᱚ ᱢᱚᱴᱷᱮ ᱢᱚᱴᱷᱮ ᱵᱟᱹᱧ ᱵᱤᱥᱥᱟᱥᱟ, ᱵᱤᱥᱥᱟᱥ ᱦᱚᱸ᱾ ᱦᱮᱸ? ᱭᱟ, ᱛᱮᱦᱮᱧᱮᱢ ᱞᱟᱹᱭ ᱠᱮᱜᱼᱟ, ᱦᱮᱸ᱾ ᱤᱧ ᱢᱟ ᱩᱲᱤᱥᱥᱟ ᱵᱟᱦᱨᱮ ᱨᱮ, ᱦᱮᱸ᱾ ᱚᱱᱟ ᱢᱟᱲᱟᱝ ᱨᱮ ᱛᱤᱱᱟᱹᱜ ᱛᱟᱨᱟᱢ ᱵᱚᱞᱚ ᱟᱠᱟᱱᱟ? ᱚᱠᱟᱨᱮ ᱫᱟᱠᱟ ᱡᱚᱢ, ᱩᱛᱩ ᱡᱚᱢ, ᱚᱠᱟᱨᱮ ᱪᱮᱫ ᱯᱩᱭᱥᱟᱹ ᱠᱚᱭ, ᱦᱮᱸ᱾ ᱚᱠᱟᱨᱮ ᱫᱟᱜ ᱧᱩ, ᱦᱮᱸ᱾ ᱤᱧ ᱪᱤᱠᱟᱹᱧ ᱵᱟᱲᱟᱭᱟ? ᱵᱟᱝᱟ, ᱵᱟᱝᱟ, ᱵᱟᱝᱟ᱾ ᱤᱧ ᱫᱚ ᱪᱟᱞᱟᱣ ᱟᱢ ᱫᱚ, ᱪᱟᱞᱟᱣ, ᱪᱟᱞᱟᱣ᱾ ᱟᱢ ᱫᱚᱞᱟᱝ ᱚᱫᱷᱟ ᱢᱮᱭᱟ᱾ ᱪᱟᱞᱟᱣ᱾ ᱚᱱᱟ ᱥᱟᱶᱛᱮ ᱤᱧ ᱢᱟ ᱥᱮᱨᱢᱟ ᱪᱮᱛᱟᱱ ᱨᱤᱧ ᱪᱟᱸᱫᱚ ᱵᱚᱸᱜᱟᱧ ᱢᱮᱱᱮᱫ ᱛᱟᱦᱮᱸ ᱡᱚᱜ᱾ ᱟᱢ ᱢᱮᱱᱟᱢ ᱫᱚ ᱚᱠᱚᱭ ᱵᱟᱲᱟᱭ? ᱟᱢ ᱢᱚᱡᱩ ᱫᱚ ᱞᱟᱜᱟᱲ ᱚᱰᱚᱠ ᱢᱮ᱾ ᱢᱟᱱᱮ ᱤᱧ ᱦᱮᱸ, ᱚᱲᱟᱜ ᱠᱷᱚᱱᱮ ᱢᱮᱛᱟᱢ ᱠᱟᱹᱱᱟᱹᱧ, ᱟᱞᱚᱢ ᱛᱟᱦᱮᱱᱟ᱾ ᱟᱢ ᱱᱚᱰᱮ ᱢᱮᱱᱟᱢ ᱠᱷᱟᱹᱛᱤᱨ ᱪᱟᱱᱥ ᱮᱢ ᱩᱴᱷᱟᱹᱣᱟ ᱵᱟᱝ? ᱩᱴᱷᱟᱹᱣ ᱩᱛᱟᱹᱨᱟᱢ ᱞᱟᱜᱮ ᱫᱚ᱾ ᱟᱵᱮ ᱤᱧ ᱪᱮᱫ ᱤᱧ ᱞᱟᱹᱭᱮᱜᱼᱟ, ᱢᱟᱱᱮ ᱤᱧ ᱫᱚ ᱵᱟᱹᱵᱤᱱ ᱧᱮᱞ ᱠᱟᱫᱤᱧᱟ᱾ ᱟᱢ ᱫᱚ ᱵᱟᱹᱧ ᱧᱮᱞ ᱟᱠᱟᱫ ᱢᱮᱭᱟ᱾ ᱟᱪᱪᱷᱟ᱾ ᱤᱧ ᱢᱟᱧ ᱢᱮᱱᱟ ᱪᱟᱸᱫᱚ ᱵᱚᱸᱜᱟ ᱠᱷᱮᱞ ᱠᱟᱱᱟ ᱚᱱᱟ ᱠᱚ ᱡᱚᱛᱚ᱾ ᱟᱢ ᱚᱸᱰᱮ ᱢᱮᱱᱟᱢ ᱢᱮ ᱫᱚ ᱚᱠᱚᱭ ᱵᱟᱲᱟᱭᱟ? ᱡᱟᱦᱟᱱᱟᱜ ᱜᱮᱞᱤᱧ ᱨᱚᱯᱚᱲᱟ, ᱟᱞᱚᱢ ᱞᱟᱹᱭᱟ᱾ ᱞᱟᱹᱭ ᱠᱮᱫ ᱫᱚ ᱩᱯᱚᱨ ᱵᱟᱞᱟ ᱱᱚᱛᱮ ᱩᱫᱩᱜ ᱠᱮᱜᱼᱟᱭ ᱥᱮ᱾ ᱩᱯᱚᱨ ᱵᱟᱞᱟ ᱱᱤᱛᱚᱜ ᱵᱟᱱᱟ ᱦᱚᱲ ᱩᱯᱚᱨ ᱵᱟᱞᱟ ᱦᱚᱪᱚ ᱠᱮᱞᱟ, ᱤᱧ ᱦᱚᱸ ᱱᱚᱣᱟ ᱚᱲᱟᱜ ᱠᱷᱚᱱ ᱞᱟᱜᱟ ᱚᱰᱚᱠ ᱦᱚᱪᱚ ᱠᱤᱫᱤᱧ᱾ ᱟᱢᱮᱢ ᱪᱟᱞᱟᱜ ᱠᱟᱱᱟ ᱥᱮ ᱵᱟᱝ? ᱵᱮᱥ ᱞᱮᱠᱟ ᱞᱟᱝ